ᱰᱚᱠᱴᱚᱨ ᱚᱱᱛᱚᱨᱡᱟᱢᱤ ᱢᱤᱥᱨᱚ ᱵᱤᱨᱳᱫᱷ ᱨᱮ ᱴᱚᱴᱷᱟ ᱴᱚᱴᱷᱟ ᱨᱮ ᱱᱤᱛᱚᱜ ᱥᱮᱸᱜᱮᱞ ᱡᱩᱞᱩᱜ ᱠᱟᱱᱟ᱾ ᱡᱚᱛᱚ ᱦᱚᱲ ᱜᱮᱯᱮ ᱵᱟᱰᱟᱭᱟ, ᱯᱚᱫᱽᱢᱚᱥᱨᱤ ᱰᱚᱠᱴᱚᱨ ᱚᱱᱛᱚᱨᱡᱟᱢᱤ ᱢᱤᱥᱨᱚ ᱪᱟᱞᱟᱣᱮᱱ 31 ᱰᱤᱥᱮᱢᱵᱚᱨ ᱦᱤᱞᱳᱜ ᱢᱤᱫ ᱠᱷᱚᱵᱚᱨ ᱠᱟᱜᱚᱡᱽ ᱨᱮ, ᱩᱲᱤᱭᱟ ᱠᱷᱚᱵᱚᱨ ᱠᱟᱜᱚᱡᱽ ᱨᱮ ᱟᱡᱟᱜ ᱢᱤᱫᱴᱟᱝ ᱟᱨᱴᱤᱠᱟᱞ ᱚᱰᱚᱠ ᱞᱮᱱᱟ, ᱡᱟᱦᱟᱸ ᱨᱮ ᱪᱮ ᱟᱹᱫᱤᱵᱟᱹᱥᱤ ᱵᱷᱟᱥᱟ ᱞᱟᱹᱜᱤᱫ ᱳᱰᱤᱭᱟ ᱚᱠᱠᱷᱚᱨ, ᱱᱚᱣᱟ ᱥᱤᱨᱥᱚᱠ ᱢᱤᱫᱴᱟᱝ ᱟᱨᱴᱤᱠᱟᱞ ᱛᱟᱭ ᱚᱰᱚᱠ ᱞᱮᱱᱟ, ᱡᱟᱦᱟᱸ ᱨᱮ ᱟᱹᱫᱤᱵᱟᱹᱥᱤ, ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱩᱱᱠᱩ ᱦᱳ ᱦᱩᱭᱩᱜ, ᱥᱟᱱᱛᱟᱲ ᱦᱩᱭᱩᱜ, ᱩᱨᱟᱝ ᱦᱩᱭᱩᱜ, ᱪᱮ ᱟᱨ ᱮᱴᱟᱜ ᱟᱹᱫᱤᱵᱟᱹᱥᱤ ᱠᱚ, ᱩᱱᱠᱩ ᱠᱚ ᱞᱟᱹᱜᱤᱫ ᱡᱟᱦᱟᱸ ᱟᱠᱚ ᱞᱤᱯᱤ ᱠᱚ ᱚᱰᱚᱠ ᱟᱠᱟᱫᱼᱟ, ᱪᱮ ᱪᱤᱠᱤ ᱠᱚ ᱚᱰᱚᱠ ᱟᱠᱟᱫᱼᱟ, ᱚᱱᱟ ᱠᱚᱫᱚ ᱟᱹᱰᱤ ᱡᱳᱨᱮ ᱫᱩᱥᱟᱹᱣ ᱞᱮᱫᱼᱟ᱾ ᱟᱨ ᱚᱱᱟ ᱠᱚ ᱞᱟᱹᱜᱤᱫ ᱩᱲᱤᱭᱟᱹ ᱚᱠᱠᱷᱚᱨ ᱜᱮ ᱱᱟᱯᱟᱭᱟ ᱢᱮᱱᱛᱮ ᱚᱱᱟ ᱟᱨᱴᱤᱠᱟᱞ ᱨᱮ ᱚᱞ ᱞᱮᱱᱟ᱾ ᱚᱱᱟ ᱠᱷᱚᱵᱚᱨ ᱵᱟᱲᱟᱭᱮᱱ ᱛᱟᱭᱚᱢ ᱜᱚᱴᱟ ᱯᱟᱲᱟ ᱥᱮᱸᱜᱮᱞ ᱡᱩᱞ ᱟᱠᱟᱱᱟ, ᱴᱚᱴᱷᱟ ᱴᱚᱴᱷᱟ ᱨᱮ ᱟᱡ ᱧᱩᱛᱩᱢ ᱛᱮ FIR ᱠᱚ, ᱠᱚᱢᱯᱞᱮᱱ ᱠᱚ ᱮᱢᱟᱱ ᱠᱚᱠᱚ ᱮᱢᱮᱜᱼᱟ᱾ ᱚᱱᱠᱟᱜᱮ ᱛᱮᱦᱮᱧ ᱱᱚᱰᱮ ᱴᱷᱟᱹᱠᱩᱨᱢᱩᱸᱰᱟᱹ ᱛᱷᱟᱱᱟ ᱨᱮ ᱴᱷᱟᱹᱠᱩᱨᱢᱩᱸᱰᱟᱹ ᱴᱚᱴᱷᱟ ᱨᱮᱱ ᱢᱩᱞᱩᱠ ᱯᱟᱨᱜᱟᱱᱟ ᱦᱟᱜ ᱟᱹᱭᱩᱨ ᱥᱩᱛᱩᱜ ᱛᱮ ᱟᱭᱢᱟ ᱜᱟᱱ ᱢᱟᱹᱡᱷᱤ ᱦᱚᱯᱚᱱ ᱠᱚ, ᱢᱟᱹᱡᱷᱤ ᱠᱚ ᱱᱚᱰᱮ ᱠᱚ ᱥᱮᱴᱮᱨ ᱟᱠᱟᱱᱟ᱾ ᱩᱱᱠᱩ ᱛᱷᱨᱳ ᱴᱷᱟᱹᱠᱩᱨᱢᱩᱸᱰᱟᱹ YC ᱛᱮ ᱨᱟᱥᱴᱨᱚᱯᱚᱛᱤ, ᱱᱤᱛᱚᱜᱤᱡ ᱨᱟᱥᱴᱨᱚᱯᱚᱛᱤ ᱫᱨᱚᱯᱚᱫᱤ ᱢᱩᱨᱢᱩ ᱴᱷᱮᱱ ᱢᱤᱫ ᱢᱮᱢᱳᱨᱟᱱᱰᱟᱢ ᱠᱚ ᱮᱢ ᱟᱠᱟᱫᱼᱟ, ᱡᱟᱦᱟᱸ ᱨᱮᱫᱚ ᱠᱚ ᱢᱮᱱ ᱦᱚᱪᱚ ᱟᱠᱟᱫᱼᱟ, ᱰᱚᱠᱴᱚᱨ ᱚᱱᱛᱚᱨᱡᱟᱢᱤ ᱢᱤᱥᱨᱚ ᱟᱹᱰᱤ ᱩᱥᱟᱹᱨᱟ ᱟᱡ ᱵᱤᱨᱳᱫᱷ ᱨᱮ ᱟᱭᱤᱱᱜᱚᱛᱚ ᱠᱟᱨᱡᱟᱱᱩᱥᱴᱷᱟᱱ ᱤᱫᱤᱜ ᱢᱟ, ᱥᱟᱶ ᱥᱟᱶᱛᱮ ᱟᱡ ᱡᱟᱦᱟᱸ ᱰᱚᱠᱴᱚᱨ ᱩᱯᱟᱫᱷᱤ ᱧᱟᱢ ᱟᱠᱟᱫ, ᱚᱱᱟ ᱦᱚᱸ ᱠᱚᱴᱟᱜ ᱢᱟ, ᱯᱚᱫᱽᱢᱚᱥᱨᱤ ᱩᱯᱟᱫᱷᱤ ᱧᱟᱢ ᱟᱠᱟᱫᱼᱟ, ᱚᱱᱟ ᱦᱚᱸ ᱠᱚᱴᱟᱜ ᱢᱟ ᱢᱮᱱᱛᱮ᱾ ᱚᱱᱟ ᱠᱚ ᱤᱫᱤ ᱠᱟᱛᱮ ᱱᱚᱰᱮ ᱛᱮᱦᱮᱧ ᱴᱷᱟᱹᱠᱩᱨᱢᱩᱸᱰᱟᱹ ᱢᱩᱞᱩᱠ ᱨᱤᱱ ᱢᱟᱹᱡᱷᱤ ᱠᱚ, ᱢᱟᱹᱡᱷᱤ ᱦᱚᱯᱚᱱ ᱠᱚ, ᱢᱩᱞᱩᱠ ᱯᱟᱨᱜᱟᱱᱟ ᱠᱚᱠᱚ ᱦᱮᱡ ᱟᱠᱟᱱᱟ᱾ ᱚᱱᱟ ᱤᱫᱤ ᱠᱟᱛᱮ ᱵᱚ ᱨᱚᱯᱚᱲᱟ, ᱪᱮᱫ ᱠᱚ ᱛᱮᱦᱮᱧᱟᱜ ᱱᱚᱰᱮ ᱡᱟᱦᱟᱸ ᱠᱚ ᱮᱢ ᱠᱮᱜᱼᱟ, ᱚᱱᱟ ᱤᱫᱤ ᱠᱟᱛᱮ᱾ ᱯᱩᱭᱞᱩ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱦᱚᱵᱟᱭᱱᱟ ᱜᱚᱝᱜᱟᱫᱷᱚᱨ ᱯᱩᱨᱛᱤ, ᱟᱹᱞᱤᱧᱟᱜ ᱟᱹᱛᱩ ᱫᱚ ᱦᱚᱵᱟᱭᱱᱟ ᱜᱚᱣᱟᱲᱤᱢᱩᱸᱰᱟ ᱯᱚᱧᱪᱟᱭᱮᱛ ᱯᱩᱛᱤᱪᱤᱞ᱾ ᱪᱤᱱᱟ ᱢᱮᱱᱛᱮ ᱛᱤᱥᱤᱧ ᱯᱮ ᱦᱤᱡᱩᱜ ᱠᱟᱱᱟ? ᱟᱞᱮ, ᱫᱮᱠᱷᱚ, ᱟᱞᱮᱭᱟᱜ ᱱᱤᱡᱚᱨ ᱮᱸᱜᱟ ᱦᱟᱲᱟᱢ ᱢᱮᱱᱟᱜᱼᱟ, ᱢᱩᱱᱩ ᱢᱟᱱᱮ ᱛᱮ ᱢᱩᱱᱩ, ᱥᱤᱫᱟᱹ ᱢᱩᱱᱩ ᱛᱮ ᱟᱞᱮᱝ ᱡᱚᱱᱢᱚ ᱡᱟᱛᱚ ᱟᱲᱟᱝ ᱢᱮᱱᱟᱜᱼᱟ᱾ ᱮᱱ ᱟᱲᱟᱝ ᱵᱟᱜᱮ ᱠᱮᱛᱮ ᱟᱞᱮ ᱮᱴᱟᱜ ᱟᱲᱟᱝ ᱠᱟᱞᱮ ᱥᱤᱠᱟᱹᱨᱤᱭᱟ᱾ ᱟᱞᱮ ᱮᱱ ᱟᱲᱟᱝ ᱤᱫᱤ ᱠᱮᱛᱮ ᱟᱭᱟᱨ ᱯᱟᱛ ᱞᱮ ᱥᱮᱱᱚᱜᱼᱟ᱾ ᱩᱲᱤᱭᱟᱹ ᱵᱷᱟᱥᱟ ᱫᱚ ᱤᱱᱟᱹ ᱫᱚ ᱠᱟᱞᱮ ᱥᱤᱠᱟᱹᱨᱤᱭᱟ᱾ ᱤᱱᱤ ᱪᱤᱱᱟ ᱮᱢ ᱠᱟᱡᱤ ᱮᱱ ᱚᱱᱛᱚᱨᱡᱟᱢᱤ ᱢᱤᱥᱨᱚ ᱠᱮ ᱟᱹᱫᱤᱵᱟᱹᱥᱤ ᱟᱯᱮᱭᱟᱜ ᱵᱷᱟᱥᱟ ᱠᱚ ᱪᱮ ᱞᱤᱯᱤ ᱠᱚ ᱤᱢᱤᱱ ᱤᱭᱟᱹ ᱚᱞ ᱠᱮᱫᱟ? ᱟᱹᱞᱤᱧ ᱟᱹᱠᱤᱱ ᱫᱚ ᱱᱤᱢᱤᱱᱮ ᱜᱮᱞᱤᱧ ᱠᱟᱡᱤᱭᱮ, ᱟᱹᱠᱤᱱ ᱤᱢᱤᱱ ᱢᱟᱨᱟᱝ ᱯᱚᱫᱚᱵᱤ ᱨᱮ ᱢᱮᱱᱟᱜ ᱠᱤᱱᱟ᱾ ᱟᱹᱫᱤᱵᱟᱹᱥᱤ ᱫᱚ ᱚᱠᱚᱱ ᱦᱚᱱ ᱠᱚ, ᱚᱠᱚᱱ ᱢᱟᱹᱱᱢᱤ ᱦᱚᱱ ᱠᱚ, ᱱᱮᱱ ᱫᱤᱥᱚᱢ ᱨᱮ ᱟᱠᱚ ᱚᱠᱚᱱ ᱞᱮᱠᱟ ᱢᱮᱱᱟᱜ ᱠᱚᱣᱟ, ᱟᱠᱚᱣᱟᱜ ᱰᱮᱵᱷᱞᱚᱯ ᱪᱤᱱᱟ ᱢᱮᱱᱛᱮ ᱠᱟ ᱦᱚᱵᱟ ᱫᱟᱲᱮᱭᱟᱜ ᱛᱟᱱᱟ᱾ ᱢᱩᱲᱚ ᱠᱟᱡᱤ ᱦᱚᱵᱟᱭᱮᱱᱟ ᱵᱷᱟᱥᱟ ᱞᱟᱹᱜᱤᱫ᱾ ᱟᱹᱞᱤᱧ ᱞᱤᱧ ᱤᱱᱟ ᱞᱤᱧ ᱠᱟᱡᱤ ᱛᱟᱦᱮᱱᱟ᱾ ᱚᱸᱰᱮ ᱟᱹᱞᱤᱧ ᱱᱤᱡᱚᱨ ᱮᱸᱜᱟ ᱦᱟᱲᱟᱢ ᱞᱮᱠᱟᱛᱮ ᱚᱠᱚᱱ ᱵᱷᱟᱥᱟ ᱢᱮᱱᱟᱜ, ᱟᱲᱟᱝ ᱢᱮᱱᱟᱜ, ᱮᱱ ᱟᱲᱟᱝ ᱵᱷᱟᱥᱟ ᱵᱟᱜᱮ ᱠᱮᱨ ᱫᱚ ᱟᱞᱮ ᱚᱠᱚᱱ ᱵᱷᱟᱥᱟ ᱠᱟᱞᱮ ᱥᱤᱠᱟᱹᱨᱤᱭᱟ᱾ ᱱᱤᱡᱚᱨ ᱵᱷᱟᱥᱟ ᱟᱞᱮ ᱪᱮᱛᱟᱱ ᱨᱮ ᱡᱚ ᱱᱤᱡᱚᱨ ᱵᱷᱟᱥᱟ ᱞᱟᱹᱜᱤᱫ ᱟᱡ ᱡᱚ ᱠᱨᱤᱴᱤᱥᱟᱭᱤᱡᱽ ᱠᱮᱫᱟ, ᱤᱱᱟ ᱟᱞᱮ ᱠᱟᱞᱮ ᱥᱤᱠᱟᱹᱨᱤᱭᱟ ᱛᱟᱦᱮᱱᱟ᱾ ᱟᱡ ᱵᱤᱨᱳᱫᱷ ᱨᱮ ᱚᱠᱚᱱ ᱞᱮᱠᱟᱱ ᱠᱟᱨᱡᱟᱱᱩᱥᱴᱷᱟᱱ ᱤᱫᱤ ᱛᱮ ᱞᱟᱹᱠᱛᱤ ᱛᱟᱦᱮᱱᱟ? ᱮᱱ ᱞᱮᱵᱮᱞ ᱫᱚ ᱟᱹᱞᱤᱧ ᱫᱚ ᱠᱟᱞᱤᱧ ᱠᱟᱡᱤ ᱫᱟᱹᱭᱟ᱾ ᱢᱮᱱᱫᱚ ᱟᱹᱞᱤᱧ ᱢᱮᱱᱮ ᱛᱟᱦᱮᱱᱟ, ᱟᱹᱠᱤᱱ ᱱᱮᱜᱼᱮ ᱱᱮᱱ ᱡᱟᱭᱜᱟ ᱠᱚ ᱣᱤᱰᱨᱚ ᱨᱮᱸᱜᱟᱭ ᱠᱤᱱ, ᱢᱟᱱᱮ ᱛᱤᱧ ᱠᱮ ᱠᱟᱜᱮ ᱟᱹᱫᱤᱵᱟᱹᱥᱤ ᱞᱚ ᱫᱚ ᱟᱞᱚ ᱠᱚ, ᱟᱹᱫᱤᱵᱟᱹᱥᱤ ᱪᱮᱛᱟᱱ ᱫᱚ ᱮᱴᱟᱜ ᱵᱷᱟᱥᱟ ᱫᱚ ᱟᱞᱚ ᱠᱚ ᱱᱤᱭᱟᱹ ᱞᱟᱫᱮ᱾ ᱞᱟᱫᱮ᱾ ᱟᱭᱢᱟ ᱥᱟᱨᱦᱟᱣ᱾ ᱪᱮᱫ ᱵᱤᱱ ᱞᱟᱹᱭᱟ ᱜᱚᱢᱠᱮ, ᱢᱤᱫᱴᱟᱝ ᱯᱚᱫᱽᱢᱚᱥᱨᱤ ᱠᱟᱱᱟᱭ, ᱯᱨᱚᱯᱷᱮᱥᱚᱨ ᱠᱟᱱᱟᱭ, ᱩᱱᱤᱭᱟᱜ ᱦᱟᱛᱟᱝ ᱨᱮ ᱱᱚᱝᱠᱟᱱ ᱚᱞ ᱚᱰᱚᱠᱚᱜ ᱠᱟᱱᱟ, ᱟᱡ ᱪᱮᱫ ᱟᱵᱚ ᱫᱩᱥᱟᱹᱣᱮᱫ ᱵᱚᱱᱟᱭ? ᱟᱡᱟᱜ ᱵᱚᱦᱚᱜ ᱨᱮ ᱪᱮᱫ ᱛᱟᱭ ᱢᱮᱱᱟᱜᱼᱟ? ᱟᱵᱚ ᱦᱤᱱᱢᱟᱱᱮᱫ ᱵᱚᱱᱟ, ᱟᱡᱟᱜ ᱜᱮ ᱥᱟᱨᱦᱟᱣᱮᱫᱼᱟ, ᱪᱮᱫ ᱮᱴᱟᱜ ᱩᱫᱽᱫᱮᱥᱥᱚ? ᱪᱮᱫ ᱞᱮᱠᱟ ᱵᱤᱱ ᱧᱮᱞᱮᱫᱼᱟ ᱱᱚᱣᱟ? ᱟᱫᱚ ᱤᱧ ᱢᱟᱧ ᱢᱮᱱᱟ, ᱱᱩᱭ ᱫᱚ ᱩᱱᱟᱹᱜ ᱢᱟᱨᱟᱝ ᱩᱯᱟᱫᱷᱤ ᱠᱚ ᱧᱟᱢ ᱟᱠᱟᱫᱼᱟ, ᱮᱠᱪᱩᱭᱮᱞᱤ ᱚᱱᱟ ᱵᱚᱦᱚᱜ ᱨᱮᱫᱚ ᱜᱩᱨᱤᱡ ᱦᱚᱸ ᱵᱟᱹᱱᱩᱜ ᱟᱱᱟ, ᱥᱮ ᱠᱷᱚᱛ ᱞᱮᱠᱟᱱ ᱡᱤᱱᱤᱥ ᱫᱚ ᱵᱟᱹᱱᱩᱜ ᱟᱱᱟ᱾ ᱡᱟᱦᱟᱸ ᱞᱮᱠᱟ ᱦᱟᱥᱟ ᱯᱤᱴᱷᱟᱹ ᱯᱟᱲᱮ ᱫᱷᱤᱨᱤ, ᱚᱱᱠᱟᱱᱟᱜ ᱜᱮ ᱢᱮᱱᱟᱜᱼᱟ᱾ ᱪᱮᱫᱟᱜ ᱪᱮ ᱡᱩᱫᱤ ᱟᱡ ᱦᱩᱱᱟᱹᱝ ᱠᱷᱚᱛ ᱵᱟᱠᱷᱟᱱ ᱵᱨᱮᱱ ᱨᱮᱱᱟᱝ ᱴᱷᱤᱠ ᱫᱤᱢᱟᱜᱽ ᱦᱩᱱᱟᱹᱝ ᱛᱟᱦᱮᱸ ᱠᱚᱜᱼᱟ, ᱟᱹᱫᱤᱵᱟᱹᱥᱤ ᱪᱮᱛᱟᱱ ᱨᱮ ᱟᱠᱷᱮᱯ ᱦᱩᱱᱟᱹᱝ ᱵᱟᱭ ᱤᱭᱟᱹ ᱠᱮᱭᱟ᱾ ᱛᱚ ᱱᱚᱣᱟ ᱤᱫᱤ ᱠᱟᱛᱮ ᱡᱟᱦᱟᱸ ᱛᱤᱱᱟᱹᱜ ᱢᱟᱱᱮ ᱟᱹᱫᱤᱵᱟᱹᱥᱤ ᱨᱮᱱᱟᱜ ᱵᱷᱟᱥᱟ, ᱢᱟᱱᱮ ᱟᱭᱳ ᱟᱲᱟᱝ ᱮ ᱦᱤᱨᱳ ᱢᱟᱜ ᱞᱮᱠᱟᱱ ᱢᱤᱫ ᱡᱚ ᱴᱤᱯᱯᱚᱬᱤ ᱟᱠᱟᱫᱼᱟᱭ᱾ ᱱᱩᱭ ᱫᱚ ᱟᱹᱰᱤ ᱢᱟᱨᱟᱝ ᱟᱹᱫᱤᱵᱟᱹᱥᱤ ᱞᱟᱹᱜᱤᱫ ᱫᱚ ᱜᱷᱳᱨ ᱚᱱᱱᱭᱟᱭ ᱦᱩᱭ ᱟᱠᱟᱱ ᱜᱮᱭᱟ᱾ ᱢᱟᱱᱮ ᱟᱹᱫᱤᱵᱟᱹᱥᱤ ᱢᱩᱪᱟᱹᱫ, ᱵᱷᱟᱥᱟ ᱢᱩᱪᱟᱹᱫ ᱨᱮᱱᱟᱜ ᱟᱹᱰᱤ ᱢᱟᱨᱟᱝ ᱯᱞᱟᱱ ᱠᱟᱱᱟ ᱛᱟᱭ᱾ ᱟᱫᱚ ᱚᱱᱟᱛᱤᱧ ᱢᱮᱱᱟ, ᱥᱟᱱᱟᱢ ᱟᱹᱫᱤᱵᱟᱹᱥᱤ ᱠᱚ ᱡᱟᱦᱟᱸ ᱛᱤᱱᱟᱹᱜ ᱜᱮ ᱢᱮᱱᱟᱜ ᱵᱚᱱᱟ, ᱟᱹᱛᱩ ᱫᱤᱥᱚᱢ ᱨᱮ ᱦᱩᱭᱮᱱ, ᱥᱟᱦᱟᱨ ᱱᱟᱜᱟᱨ ᱨᱮᱱ ᱦᱩᱭᱮᱱ, ᱛᱚ ᱱᱩᱠᱩ ᱠᱚ ᱪᱮᱸᱜᱷᱟᱜ ᱢᱟ᱾ ᱱᱚᱜᱼᱚ ᱱᱚᱝᱠᱟ ᱴᱤᱯᱯᱚᱬᱤ ᱠᱚ ᱮᱢᱮᱫ ᱨᱮᱦᱚᱸ ᱱᱚᱣᱟ ᱪᱮᱛᱟᱱ ᱨᱮᱜᱮ ᱢᱟᱱᱮ ᱟᱣᱟᱡᱽ ᱜᱮ ᱵᱟᱝ ᱩᱴᱷᱟᱹᱜ ᱠᱟᱱᱟ᱾ ᱛᱚ ᱱᱚᱜᱼᱚ ᱱᱟ ᱜᱮ ᱫᱩᱨᱵᱷᱟᱜᱽᱭᱚ ᱨᱮᱱᱟᱜ ᱠᱟᱛᱷᱟ᱾ ᱟᱨᱦᱚᱸ ᱡᱚᱛᱚ ᱠᱷᱚᱱᱟᱜ ᱟᱹᱞᱤᱧ ᱞᱟᱹᱭᱟ, ᱟᱨᱦᱚᱸ ᱡᱚᱛᱚ ᱠᱷᱚᱱ ᱫᱩᱨᱵᱷᱟᱜᱽᱭᱚ ᱠᱟᱛᱷᱟ ᱫᱚ ᱦᱩᱱᱟᱹᱝ ᱛᱮᱦᱮᱧ ᱟᱵᱚᱭᱤᱡ ᱜᱮ ᱢᱩᱠᱷᱭᱚᱢᱚᱱᱛᱨᱤ ᱦᱚᱞᱟ ᱢᱟᱦᱫᱮᱨ ᱜᱮ ᱰᱤᱠᱞᱮᱭᱟᱨ ᱠᱮᱜᱼᱟ, ᱢᱟᱱᱮ ᱥᱟᱱᱛᱟᱲ ᱛᱮ, ᱢᱟᱱᱮ ᱞᱟᱛᱟᱨ ᱠᱷᱚᱱ ᱯᱤᱡᱤ ᱫᱷᱟᱹᱵᱤᱡ, ᱠᱮᱡᱤ ᱠᱷᱚᱱ ᱯᱤᱡᱤ ᱫᱷᱟᱹᱵᱤᱡ ᱟᱭᱳ ᱟᱲᱟᱝ ᱱᱚᱝᱠᱟ ᱛᱮ ᱱᱟᱦᱟᱜ ᱞᱟᱹᱜᱩ ᱦᱚᱪᱚᱭᱟ᱾ ᱟᱨᱦᱚᱸ ᱤᱱᱟᱹ ᱠᱤᱪᱷᱩ ᱫᱤᱱ ᱯᱚᱨᱮ ᱜᱮ ᱟᱨᱦᱚᱸ ᱱᱚᱣᱟᱭ ᱤᱭᱟᱹ ᱠᱮᱜᱼᱟ᱾ ᱱᱚᱣᱟ ᱫᱚ ᱪᱮᱫ ᱞᱮᱠᱟ? ᱢᱤᱫ ᱥᱮᱫ ᱛᱮᱫᱚ ᱢᱚᱞᱚᱝ ᱠᱚ ᱡᱚᱫ ᱟᱵᱚᱱ ᱠᱟᱱᱟ ᱟᱨ ᱢᱤᱫ ᱥᱮᱫ ᱛᱮᱫᱚ ᱠᱚ ᱴᱷᱩᱥᱟᱹᱣᱮᱫ ᱵᱚᱱᱟ᱾ ᱟᱹᱰᱤ ᱞᱮᱠᱟᱱ ᱚᱱᱭᱟᱭ ᱪᱟᱹᱞᱩᱜ ᱠᱟᱱᱟ᱾ ᱛᱚ ᱚᱱᱟ ᱠᱚᱜᱮ ᱟᱹᱰᱤ ᱵᱟᱝ ᱴᱷᱤᱠ ᱵᱩᱡᱷᱟᱹᱜ ᱠᱟᱱᱟ ᱡᱮ ᱱᱩᱜᱼᱩ ᱱᱩᱭ ᱡᱟᱦᱟᱸ ᱛᱤᱱᱟᱹᱜ ᱠᱟᱹᱭ ᱟᱠᱟᱫᱼᱟᱭ, ᱱᱚᱣᱟ ᱠᱟᱹᱭ ᱫᱚ ᱟᱡ ᱱᱩᱭ ᱫᱚ ᱦᱩᱱᱟᱹᱝ ᱫᱮᱥᱚᱫᱨᱳᱦᱚ ᱨᱮᱠᱚ ᱡᱷᱟᱹᱞᱤ ᱨᱮ ᱫᱚᱨᱠᱟᱨ ᱠᱟᱱᱟ᱾ ᱟᱨ ᱚᱱᱟ ᱨᱤᱱᱤᱡ ᱡᱳᱜᱽᱭᱚ ᱠᱟᱱᱟᱭ᱾ ᱯᱚᱫᱽᱢᱚᱥᱨᱤ ᱨᱤᱱᱤᱡ ᱩᱯᱟᱫᱷᱤ ᱨᱤᱱᱤᱡ ᱯᱟᱭᱵᱟᱭ ᱡᱳᱜᱽᱭᱚ ᱫᱚᱭ ᱵᱟᱝ ᱠᱟᱱᱟ, ᱱᱩᱭ ᱫᱚ ᱫᱮᱥ ᱫᱨᱳᱦᱚ ᱡᱮᱞ ᱛᱮ ᱪᱟᱞᱟᱜ ᱨᱤᱱᱤᱡ ᱡᱳᱜᱽᱭᱚ ᱠᱟᱱᱟᱭ᱾ ᱪᱮᱫᱟᱜ ᱪᱮ ᱱᱚᱣᱟ ᱫᱚ ᱚᱱᱟ ᱟᱡ ᱵᱷᱟᱥᱟ ᱵᱤᱨᱳᱫᱷᱤ ᱠᱟᱹᱢᱤ ᱟᱠᱟᱫᱼᱟ᱾ ᱟᱡ ᱮ ᱵᱟᱰᱟᱭ ᱴᱷᱤᱠ ᱟᱠᱟᱫᱼᱟ, ᱡᱩᱫᱤ ᱟᱹᱫᱤᱵᱟᱹᱥᱤᱭᱟᱜ ᱵᱷᱟᱥᱟ ᱜᱤᱧ ᱟᱫᱟ, ᱟᱠᱚᱣᱟᱜ ᱚᱞ ᱤᱧ ᱟᱫᱟ, ᱮᱱᱠᱷᱟᱱ ᱱᱩᱠᱩ ᱱᱚᱣᱟ ᱫᱩᱱᱤᱭᱟᱹ ᱠᱷᱚᱱ, ᱱᱚᱣᱟ ᱫᱤᱥᱚᱢ ᱠᱷᱚᱱ ᱠᱚ ᱟᱫᱚᱜᱼᱟ᱾ ᱚᱱᱟ ᱦᱤᱥᱟᱹᱵ ᱟᱡ ᱮ ᱚᱞ ᱞᱮᱫᱼᱟ᱾ ᱛᱚ ᱪᱮᱫ ᱪᱮᱫ ᱠᱚ ᱟᱯᱮ ᱯᱟᱦᱴᱟ ᱠᱷᱚᱱ ᱛᱮᱦᱮᱧ ᱢᱮᱢᱳᱨᱮᱱᱰᱟᱢ ᱮᱢ ᱮᱱᱟ, ᱪᱮᱫ ᱪᱮᱫ ᱠᱚ ᱰᱤᱢᱟᱱᱰ ᱟᱯᱮ ᱯᱟᱦᱴᱟ ᱠᱷᱚᱱ ᱫᱚᱦᱚ ᱟᱠᱟᱱᱟ? ᱟᱵᱚ ᱥᱮᱫ ᱠᱷᱚᱱ ᱰᱤᱢᱟᱱᱰ ᱢᱮᱱᱟᱜᱼᱟ, ᱡᱟᱦᱟᱸ ᱛᱤᱱᱟᱹᱜ ᱟᱡᱟᱜ ᱯᱚᱫᱽᱢᱚᱥᱨᱤ ᱧᱟᱢ ᱟᱠᱟᱫ, ᱚᱱᱟᱭ ᱨᱤᱴᱟᱨᱱ ᱨᱩᱣᱟᱹᱲ ᱠᱟᱜ ᱢᱟ᱾ ᱟᱡ ᱢᱟᱹᱱ ᱡᱟᱦᱟᱸᱭ ᱧᱟᱢ ᱞᱮᱜᱼᱟ, ᱪᱮᱠᱟᱛᱮ ᱵᱮᱥ ᱚᱞ ᱠᱟᱛᱮ ᱧᱟᱢ ᱞᱮᱜᱼᱟ, ᱱᱤᱛᱚᱜ ᱢᱟ ᱵᱚᱦᱚᱜ ᱨᱮᱢᱟ ᱵᱮᱥᱟᱜ ᱢᱟ ᱵᱟᱹᱱᱩᱜ ᱟᱱᱟ᱾ ᱛᱚ ᱱᱚᱣᱟ ᱠᱚᱭ ᱨᱩᱣᱟᱹᱲ ᱠᱟᱜ ᱢᱟ ᱵᱷᱟᱨᱚᱛ ᱥᱚᱨᱠᱟᱨ ᱴᱷᱮᱱ᱾ ᱟᱨ ᱢᱤᱫᱴᱟᱝ ᱟᱡ ᱡᱩᱫᱤ ᱟᱡ ᱢᱟᱹᱯᱷᱤ ᱢᱟᱜᱟᱜ ᱢᱟ, ᱵᱟᱠᱷᱟᱱ ᱡᱮᱞᱮ ᱪᱟᱞᱟᱜᱼᱟ, ᱥᱤᱫᱷᱟᱹ ᱚᱱᱟ ᱢᱟ ᱥᱤᱫᱷᱟᱹ ᱜᱮ᱾ ᱟᱨ ᱡᱩᱫᱤ ᱱᱤᱭᱟᱹ ᱯᱚᱨᱮ ᱦᱚᱸ ᱡᱩᱫᱤ ᱵᱟᱭ ᱟᱸᱡᱚᱢᱟ, ᱯᱩᱨᱟᱹ ᱠᱮᱣᱚᱱᱡᱷᱚᱨ, ᱢᱚᱭᱩᱨᱵᱷᱚᱸᱡᱽ, ᱥᱩᱱᱫᱚᱨᱜᱚᱲ, ᱳᱰᱤᱥᱟ, ᱳᱰᱤᱥᱟ ᱨᱮ ᱥᱮᱸᱜᱮᱞ ᱡᱩᱞᱩᱜᱼᱟ, ᱮᱱᱛᱮ ᱨᱮ ᱯᱩᱨᱟᱹ ᱥᱴᱨᱟᱭᱤᱠ ᱦᱩᱭᱩᱜᱼᱟ ᱡᱩᱫᱤ ᱵᱟᱭ ᱟᱸᱡᱚᱢᱟ᱾ ᱟᱫᱚ ᱡᱚᱛᱚ ᱨᱮᱱᱟᱝ ᱫᱩᱠ ᱨᱮᱱᱟᱝ ᱤᱱᱟᱹᱜ ᱜᱮ ᱵᱩᱡᱷᱟᱹᱜᱼᱟ ᱡᱮ ᱛᱮᱦᱮᱧ ᱡᱮ ᱱᱚᱣᱟ ᱩᱱᱟᱹᱜ ᱢᱟᱨᱟᱝ ᱡᱮ ᱴᱤᱯᱯᱚᱬᱤ ᱮᱢ ᱠᱮᱜᱼᱟ, ᱟᱵᱚᱨᱮᱱ ᱡᱟᱦᱟᱸ ᱛᱤᱱᱟᱹᱜ ᱵᱷᱟᱹᱲᱩᱣᱟᱹ ᱥᱟᱱᱛᱟᱲ ᱱᱮᱛᱟ ᱢᱮᱱᱟᱜ ᱠᱚᱣᱟ, ᱢᱩᱠᱷᱭᱚᱢᱚᱱᱛᱨᱤ ᱠᱷᱚᱱ, ᱢᱩᱠᱷᱭᱚᱢᱚᱱᱛᱨᱤ ᱚᱵᱚᱥᱥᱚ ᱢᱟᱱᱟᱣ ᱜᱮᱭᱟ, ᱢᱟᱱᱮ ᱢᱟᱱ ᱥᱚᱱᱢᱟᱱ ᱡᱳᱜᱽᱭᱚ ᱩᱱᱟᱹᱜ ᱢᱟᱨᱟᱝ ᱟᱵᱚᱭᱤᱡ ᱦᱚᱲ ᱠᱟᱱ ᱜᱮᱭᱟ, ᱵᱟᱰᱟᱭ ᱛᱩᱞᱩᱡ ᱜᱮᱭᱟ, ᱥᱟᱶᱛᱮ ᱡᱟᱦᱟᱸ ᱛᱤᱱᱟᱹᱜ ᱜᱮ ᱮᱢᱯᱤ ᱠᱚ, ᱮᱢᱮᱞ ᱠᱚ ᱢᱮᱱᱟᱜ ᱠᱚᱣᱟ, ᱵᱤᱫᱷᱟᱱ ᱥᱚᱵᱷᱟ ᱨᱮᱱᱟᱜ ᱴᱷᱚᱠ ᱴᱷᱚᱠ ᱯᱤᱴᱷᱟᱹᱣ ᱨᱮᱱᱟᱜ ᱠᱟᱛᱷᱟ ᱠᱟᱱᱟ, ᱱᱤᱛᱚᱝ ᱫᱷᱟᱹᱵᱤᱡ ᱵᱟᱠᱚ ᱯᱤᱴᱷᱟᱹᱣ ᱟᱠᱟᱫᱼᱟ᱾ ᱟᱨ ᱟᱵᱚᱨᱮᱱ ᱥᱟᱱᱟᱢ ᱦᱚᱲ, ᱚᱱᱟᱛᱤᱧ ᱢᱮᱱᱟ, ᱥᱟᱱᱟᱢ ᱪᱮᱫ ᱮᱢ ᱢᱮᱛᱟ ᱠᱚᱣᱟ ᱩᱱᱠᱩ ᱠᱚ ᱟᱵᱚᱣᱟᱜ ᱵᱷᱳᱴ ᱛᱮ ᱟᱹᱫᱤᱵᱟᱹᱥᱤ ᱦᱚᱲ ᱠᱟᱛᱮᱫ ᱡᱟᱦᱟᱸ ᱥᱚᱝᱵᱤᱫᱷᱟᱱ ᱠᱷᱟᱹᱛᱤᱨ ᱛᱮ ᱛᱮᱦᱮᱧ ᱢᱤᱫᱴᱟᱝ ᱮᱢᱮᱞᱮ ᱟᱠᱟᱱᱟᱭ, ᱚᱱᱟ ᱮᱢᱯᱤ ᱟᱠᱟᱱᱟᱭ, ᱚᱱᱟ ᱵᱷᱟᱥᱟ, ᱚᱱᱟ ᱟᱲᱟᱝ, ᱚᱱᱟ ᱞᱤᱯᱤ ᱫᱩᱥᱟᱹᱣᱮᱫ ᱨᱮᱦᱚᱸ ᱱᱤᱛ ᱫᱷᱟᱹᱨᱤᱡ ᱛᱮ ᱟᱠᱚᱣᱟᱜ ᱢᱚᱪᱟ ᱨᱮ, ᱪᱮᱫ ᱠᱚ ᱢᱮᱛᱟᱜᱼᱟ, ᱚᱱᱟ ᱪᱟᱹᱵᱤ ᱟᱠᱟᱱᱟ ᱠᱚ, ᱮᱱᱛᱮ ᱨᱮᱦᱚᱸ ᱪᱮᱫ ᱦᱚᱸ ᱵᱟᱠᱚ ᱨᱚᱲᱮᱫᱼᱟ᱾ ᱟᱨ ᱱᱩᱠᱩ ᱡᱩᱫᱤ ᱱᱤᱛᱚᱝ ᱵᱟᱠᱚ ᱨᱚᱲᱟ, ᱟᱫᱚ ᱟᱵᱚ ᱛᱮᱜᱮ ᱟᱵᱚ ᱜᱮ ᱡᱟᱜᱽᱨᱩᱛᱚᱜ ᱞᱟᱹᱠᱛᱤ ᱠᱟᱱᱟ᱾ ᱟᱜᱟᱢᱤ ᱤᱞᱮᱠᱥᱚᱱ ᱨᱮ ᱱᱩᱠᱩ ᱫᱚ ᱟᱹᱛᱩ ᱫᱤᱥᱚᱢ ᱜᱮ ᱵᱟᱝ ᱵᱚᱞᱚ ᱦᱚᱪᱚ ᱟᱠᱚ ᱞᱟᱹᱠᱛᱤ ᱠᱟᱱᱟ᱾ ᱪᱮᱫᱟᱜ ᱪᱮ ᱵᱟᱠᱷᱟᱱ ᱧᱮᱞ ᱢᱮ, ᱮᱴᱟᱜ ᱡᱟᱹᱛᱤ ᱛᱟᱹᱱᱤᱡ ᱠᱷᱟᱱ ᱵᱟᱹᱠᱤ ᱥᱚᱢᱩᱫᱟᱭ ᱧᱮᱞ ᱠᱚ, ᱵᱟᱹᱠᱤ ᱡᱟᱹᱛᱤ ᱦᱩᱱᱟᱹᱝ ᱟᱠᱚ ᱡᱩᱫᱤ ᱢᱤᱫ ᱦᱚᱲᱟᱜ ᱡᱟᱹᱛᱤ ᱪᱮᱛᱟᱱ ᱨᱮ ᱠᱟᱛᱷᱟ ᱨᱟᱠᱟᱵᱟ ᱪᱮ, ᱴᱮᱵᱩᱞ ᱠᱚ ᱵᱤᱫᱷᱟᱱ ᱥᱚᱵᱷᱟ ᱨᱮᱱᱟᱝ ᱠᱚ ᱫᱟᱞ ᱯᱚᱥᱟᱣ ᱩᱛᱟᱹᱨᱟ᱾ ᱟᱵᱚᱨᱮᱱ ᱥᱟᱱᱛᱟᱲ ᱡᱟᱦᱟᱸ ᱛᱤᱱᱟᱹᱜ ᱜᱮ ᱡᱮ 12-15ᱴᱤ ᱜᱟᱱ ᱩᱱᱟᱹᱜ ᱰᱷᱮᱨ ᱡᱮ ᱱᱚᱣᱟ ᱢᱚᱭᱩᱨᱵᱷᱚᱸᱡᱽ ᱠᱮᱣᱚᱱᱡᱷᱚᱨ ᱠᱚᱨᱮ ᱠᱷᱚᱱ ᱠᱚ ᱪᱟᱞᱟᱣ ᱟᱠᱟᱱᱟ, ᱱᱩᱠᱩ ᱠᱚᱦᱚᱸ ᱞᱟᱡᱟᱣ ᱨᱮᱱᱟᱜ ᱠᱟᱛᱷᱟ ᱦᱩᱱᱟᱹᱝ᱾ ᱤᱧ ᱫᱩᱧ ᱢᱮᱱᱟ ᱱᱩᱠᱩ ᱠᱚᱫᱚ ᱦᱩᱱᱟᱹᱝ ᱥᱤᱫᱷᱟᱹ ᱩᱱᱠᱩ ᱪᱮᱫ ᱤᱧ ᱢᱮᱱᱟ, ᱟᱹᱛᱩ ᱫᱤᱥᱚᱢ ᱜᱮ ᱵᱟᱝ ᱵᱚᱞᱚ ᱦᱚᱪᱚ ᱜᱮ ᱱᱟᱯᱟᱭᱚᱜᱼᱟ᱾ ᱟᱨ ᱵᱟᱠᱷᱟᱱ ᱫᱚ ᱥᱤᱫᱷᱟᱹ ᱥᱮᱸᱜᱮᱞ ᱛᱮ ᱨᱟᱯᱟᱜ ᱞᱮᱠᱟ ᱞᱟᱜᱟ ᱩᱛᱟᱹᱨ ᱦᱩᱱᱟᱹᱝ᱾ ᱟᱨ ᱚᱱᱟᱧ ᱢᱮᱱ, ᱫᱤᱥᱚᱢ ᱦᱚᱲ ᱠᱚᱜᱮ ᱱᱤᱱᱟᱹᱜ ᱡᱟᱜᱽᱨᱩᱛᱚᱜ ᱢᱟ ᱡᱮ ᱱᱚᱜᱼᱚ ᱱᱚᱝᱠᱟ ᱟᱵᱚ ᱥᱚᱝᱵᱤᱫᱷᱟᱱ ᱵᱤᱨᱳᱫᱷᱤ, ᱟᱵᱚ ᱵᱷᱟᱥᱟ ᱵᱤᱨᱳᱫᱷᱤ, ᱟᱵᱚ ᱡᱟᱹᱛᱤ ᱟᱞᱟᱝ ᱠᱚ ᱞᱮᱵᱮᱫᱮᱫ ᱵᱚᱱᱟ, ᱠᱟᱹᱴᱤᱡ ᱵᱚᱱ ᱪᱮᱸᱜᱷᱟᱜ ᱢᱟ᱾ ᱟᱨ ᱡᱟᱦᱟᱸ ᱛᱤᱱᱟᱹᱜ ᱜᱮ ᱥᱟᱱᱟᱢ ᱵᱩᱫᱽᱫᱷᱤᱡᱤᱵᱤ ᱠᱚ ᱠᱩᱨᱩᱢᱩᱴᱩ ᱛᱮᱜᱮ ᱡᱩᱫᱤ ᱱᱤᱭᱟᱹ ᱯᱚᱨᱮ ᱱᱤᱭᱟᱹ ᱨᱮ ᱯᱚᱫᱚᱠᱷᱮᱯ ᱵᱟᱠᱚ ᱤᱫᱤᱭᱟ, ᱟᱜᱟᱢᱤ ᱫᱤᱱ ᱨᱮ ᱢᱟᱨᱟᱝ ᱦᱩᱞᱥᱟᱹᱭ ᱥᱟᱯᱲᱟᱣ ᱦᱩᱭᱩᱜᱼᱟ᱾ ᱦᱚᱭᱛᱳ ᱩᱱᱤ ᱡᱮᱢᱛᱤ ᱟᱡᱟᱜ ᱚᱱᱟ ᱤᱱᱟᱹ ᱦᱤᱞᱳᱜ ᱜᱮ ᱚᱱᱟ ᱡᱮ ᱰᱚᱠᱴᱚᱨ ᱩᱯᱟᱫᱷᱤ ᱫᱚᱭ ᱨᱤᱴᱟᱨᱱ ᱨᱩᱣᱟᱹᱲ ᱠᱟᱜ ᱢᱟ᱾ ᱟᱭᱢᱟ ᱥᱟᱨᱦᱟᱣ ᱜᱚᱢᱠᱮ, ᱟᱸᱡᱚᱢᱮᱫ ᱛᱟᱦᱮᱸᱫ ᱯᱮ᱾ ᱡᱩᱫᱤ ᱥᱚᱨᱠᱟᱨ ᱚᱱᱛᱚᱨᱡᱟᱢᱤ ᱵᱤᱨᱳᱫᱷ ᱨᱮ ᱠᱮᱥ ᱵᱟᱭ ᱤᱫᱤᱭᱟ ᱪᱮ ᱟᱡᱟᱜ ᱠᱟᱨᱡᱟᱱᱩᱥᱴᱷᱟᱱ ᱵᱟᱭ ᱤᱫᱤᱭᱟ, ᱟᱜᱟᱢ ᱫᱤᱱ ᱨᱮ ᱩᱲᱤᱥᱥᱟ ᱨᱮ ᱥᱮᱸᱜᱮᱞ ᱠᱚ ᱡᱩᱞᱟ ᱢᱮᱱᱛᱮ ᱱᱚᱰᱮ ᱠᱚ ᱢᱮᱱ ᱦᱚᱪᱚ ᱟᱠᱟᱫ᱾ ᱪᱮᱫ ᱵᱤᱱ ᱞᱟᱹᱭᱟ ᱜᱚᱢᱠᱮ, ᱟᱹᱵᱤᱱᱟᱜ ᱩᱯᱨᱩᱢ ᱯᱩᱭᱞᱩ ᱞᱟᱹᱭ ᱞᱮᱵᱤᱱ᱾ ᱦᱮᱸ, ᱨᱟᱢᱥᱤᱝ ᱢᱩᱨᱢᱩ, ᱢᱟᱹᱡᱷᱤ ᱦᱚᱯᱚᱱ, ᱢᱟᱹᱲᱠᱟᱹᱰᱤ ᱟᱹᱛᱩ, ᱠᱤᱧᱡᱷᱤᱨ ᱫᱤᱥᱚᱢ᱾ ᱡᱟᱦᱟᱸ ᱟᱹᱰᱤ ᱢᱟᱨᱟᱝ ᱠᱟᱱᱟ, ᱡᱟᱱᱟᱢ ᱟᱭᱳ ᱫᱚᱭ ᱨᱮᱸᱜᱮᱡ ᱨᱮᱦᱚᱸ ᱱᱟᱪᱟᱨ ᱨᱮᱦᱚᱸ ᱩᱱᱤᱜᱮ ᱦᱟᱨᱟ, ᱢᱤᱫᱴᱟᱝ ᱜᱩᱨᱩ ᱜᱚᱢᱠᱮ ᱛᱟᱹᱠᱤᱱᱟᱜ ᱟᱲᱟᱝ ᱢᱮᱱᱟᱜᱼᱟ᱾ ᱟᱨ ᱢᱤᱫᱴᱟᱝ ᱤᱝᱞᱤᱥ ᱨᱤᱥᱟᱨᱪ ᱡᱟᱦᱟᱸ ᱯᱮᱯᱟᱨ ᱢᱤᱫᱴᱟᱝ ᱢᱮᱱᱟᱜᱼᱟ, Santali is the best of world languages᱾ ᱩᱱᱟᱹᱜ ᱢᱟᱨᱟᱝ ᱚᱯᱢᱟᱱ ᱨᱮᱭᱟᱜ ᱱᱤᱛᱚᱜ ᱢᱟᱲᱟᱝᱚᱜ ᱠᱟᱱᱟ ᱵᱚ ᱟᱹᱫᱤᱵᱟᱹᱥᱤ, the real owner of India, ᱢᱟᱹᱞᱤᱠ ᱠᱟᱱᱟ ᱵᱚ ᱵᱷᱟᱨᱚᱛ ᱫᱤᱥᱚᱢ ᱨᱤᱱ᱾ ᱛᱚᱵᱮ ᱩᱱᱟᱹᱜ ᱠᱚ ᱱᱤᱫᱷᱟᱹᱱ ᱱᱟᱪᱟᱨ ᱠᱚ ᱵᱮᱵᱷᱟᱨᱮᱫ ᱵᱚᱱᱟ ᱟᱲᱟᱝ ᱛᱮ, ᱵᱟᱝᱢᱟ ᱟᱪᱨᱚᱱ ᱛᱮ, ᱮᱱ ᱨᱮᱦᱚᱸ ᱵᱚ ᱛᱷᱤᱨ ᱠᱚᱜ ᱠᱟᱱᱟ᱾ ᱱᱚᱜᱼᱚ ᱱᱚᱣᱟ ᱜᱮ ᱡᱟᱹᱥᱛᱤ ᱫᱚ ᱫᱩᱠ ᱫᱚ ᱵᱩᱡᱷᱟᱹᱜ ᱠᱟᱱᱟ᱾ ᱟᱵᱚᱣᱟᱜ ᱢᱟᱭᱟᱢ ᱵᱟᱭ ᱦᱮᱰᱮᱡᱚᱜ ᱠᱟᱱᱟ, ᱦᱟᱛᱟᱝ ᱦᱚᱸ ᱵᱟᱭ ᱞᱚᱞᱚᱜ ᱠᱟᱱᱟ᱾ ᱦᱩᱞᱥᱟᱹᱭ ᱞᱟᱹᱠᱛᱤ ᱠᱟᱱᱟ ᱱᱚᱣᱟ᱾ ᱛᱚᱵᱮ ᱪᱤᱨᱜᱟᱹᱞᱚᱜ ᱞᱟᱹᱠᱛᱤ ᱠᱟᱱᱟ᱾ ᱢᱤᱥᱚᱱ ᱚᱞᱪᱤᱠᱤ 2025 ᱥᱟᱞᱟᱜ ᱛᱮ ᱢᱤᱥᱚᱱ ᱥᱟᱱᱛᱟᱞᱤ ᱦᱚᱸ ᱮᱛᱚᱦᱚᱵ ᱞᱟᱹᱠᱛᱤ ᱠᱟᱱᱟ᱾ ᱚᱱᱟ ᱞᱮᱠᱟᱛᱮ ᱦᱩᱞᱥᱟᱹᱭ ᱫᱚ ᱢᱟᱲᱟᱝ ᱤᱫᱤ ᱢᱟ᱾ ᱟᱵᱚᱣᱟᱜ ᱡᱟᱱᱟᱢ ᱟᱲᱟᱝ ᱟᱵᱚ ᱵᱟᱵᱚ ᱜᱚᱨᱚᱡᱟᱜᱼᱟ, ᱵᱟᱵᱚ ᱫᱩᱞᱟᱹᱲᱟᱜᱼᱟ, ᱟᱨ ᱚᱱᱟ ᱞᱟᱹᱜᱤᱫ ᱛᱮ ᱡᱩᱫᱤ ᱱᱚᱜᱼᱚ ᱱᱚᱝᱠᱟ ᱡᱟᱦᱟᱸ ᱡᱟᱸᱜᱮ ᱫᱟᱨᱟᱢ ᱮᱴᱠᱮᱴᱚᱬᱮ ᱠᱚ ᱥᱤᱨᱡᱟᱹᱣᱮᱫᱼᱟ ᱢᱟᱨᱟᱝ ᱢᱟᱨᱟᱝ ᱨᱤᱥᱟᱨᱪ, ᱯᱷᱤᱞᱳᱥᱚᱯᱷᱟᱨ ᱵᱟᱝᱢᱟ ᱫᱟᱨᱥᱚᱱᱤᱠ ᱠᱚ, ᱡᱟᱦᱟᱸ ᱠᱷᱟᱹᱛᱤᱨ ᱛᱮ ᱟᱵᱚᱨᱮᱱ ᱱᱮᱠᱥᱴ ᱡᱮᱱᱟᱨᱮᱥᱚᱱ ᱠᱚ ᱫᱩᱥᱟᱹᱣᱮᱫ ᱠᱚᱣᱟ, ᱰᱤᱢᱳᱴᱤᱵᱷᱮᱴᱮᱰ ᱠᱚᱣᱟ ᱠᱚ, ᱟᱵᱚᱣᱟᱜ ᱡᱟᱱᱟᱢ ᱟᱲᱟᱝ ᱠᱷᱚᱱ ᱠᱚ ᱥᱟᱦᱟᱭᱮᱫ ᱠᱚᱣᱟ᱾ ᱡᱟᱦᱟᱸ ᱪᱮ ᱪᱚᱠᱨᱟᱱᱛᱚ ᱪᱟᱹᱞᱩᱜ ᱠᱟᱱᱟ ᱥᱚᱨᱠᱟᱨᱤ ᱞᱮᱵᱮᱞ ᱨᱮ, ᱥᱴᱮᱴ ᱞᱮᱵᱮᱞ ᱨᱮᱦᱚᱸ, ᱥᱮᱱᱴᱨᱟᱞ ᱞᱮᱵᱮᱞ ᱨᱮᱦᱚᱸ᱾ ᱱᱚᱣᱟ ᱠᱚᱨᱮ ᱠᱷᱚᱱ ᱟᱵᱚᱨᱮᱱ ᱱᱮᱠᱥᱴ ᱡᱮᱱᱟᱨᱮᱥᱚᱱ ᱡᱟᱦᱟᱸ ᱢᱮᱱᱟᱜ ᱠᱚᱣᱟ, ᱩᱱᱠᱩ ᱠᱚᱵᱚ ᱫᱩᱜ ᱫᱟᱨᱟᱢ ᱠᱚ ᱞᱟᱹᱜᱤᱫ ᱜᱮ ᱱᱚᱣᱟ ᱜᱮ ᱢᱮᱥᱮᱡᱽ ᱤᱧ ᱫᱚᱦᱚᱭᱟ᱾ ᱟᱨ ᱜᱚᱢᱠᱮ, ᱪᱮᱫ ᱵᱤᱱ ᱞᱟᱹᱭᱟ ᱟᱹᱵᱤᱱ? ᱟᱹᱞᱤᱧ ᱚᱸᱰᱚᱢᱤ ᱥᱮᱞᱤᱧ ᱠᱟᱡᱤ ᱛᱮᱱᱮ, ᱟᱹᱫᱤᱵᱟᱹᱥᱤ ᱢᱮᱱᱠᱮᱨ ᱫᱚ ᱟᱵᱚ ᱫᱚ ᱚᱱᱟ ᱫᱚ ᱱᱤᱡᱚᱨ ᱮᱸᱜᱟ ᱟᱲᱟᱝ ᱠᱚ ᱢᱮᱱᱟᱜᱼᱟ᱾ ᱮᱸᱜᱟ ᱟᱲᱟᱝ ᱦᱤᱥᱟᱹᱵ ᱛᱮ ᱟᱵᱚ ᱥᱟᱱᱛᱟᱲ ᱯᱟᱦᱴᱟ ᱨᱮᱫᱚ ᱨᱚᱜᱷᱩᱱᱟᱛᱷ ᱢᱩᱨᱢᱩ ᱛᱟᱭᱮᱱᱮ, ᱞᱟᱲᱠᱟ ᱯᱟᱦᱴᱟ ᱨᱮᱫᱚ ᱟᱵᱚ ᱛᱟᱭᱮᱱᱮ ᱞᱟᱠᱷᱚ ᱵᱚᱫᱽᱨᱟ ᱠᱚᱞ, ᱜᱩᱨᱩ ᱞᱟᱠᱷᱚ ᱵᱚᱫᱽᱨᱟ, ᱱᱮᱛᱮ ᱢᱩᱱᱰᱟᱨᱤ ᱵᱷᱟᱥᱟ ᱨᱮᱱ ᱠᱚᱫᱚ ᱚᱠᱚᱭ? ᱨᱳᱦᱤᱫᱟᱥ ᱥᱤᱝ᱾ ᱨᱳᱦᱤᱫᱟᱥ ᱥᱤᱝ᱾ ᱟᱹᱫᱤᱵᱟᱹᱥᱤ ᱟᱞᱮ ᱫᱚ ᱱᱤᱡᱚᱨ ᱱᱤᱡᱚᱨ ᱟᱲᱟᱝ ᱛᱟᱱᱟ, ᱱᱤᱡᱚᱨ ᱵᱷᱟᱥᱟ ᱛᱟᱱᱟ᱾ ᱱᱮᱱᱮᱱ ᱵᱷᱟᱥᱟ ᱫᱚ ᱱᱮᱱᱮᱱ ᱵᱷᱟᱥᱟ ᱤᱫᱤ ᱠᱟᱛᱮ ᱟᱞᱮ ᱱᱤᱡᱮᱨᱟᱜ ᱯᱚᱨᱤᱪᱚᱭ ᱞᱮ ᱵᱟᱭ᱾ ᱚᱸᱰᱮ ᱱᱮᱱᱮᱱ ᱟᱞᱮ ᱩᱯᱚᱨ ᱨᱮ ᱚᱠᱚᱱ ᱞᱮᱠᱟᱱ ᱟᱠᱷᱮᱯ, ᱫᱳᱥᱟᱨᱳᱯ ᱪᱮ ᱟᱞᱮ ᱚᱯᱚᱢᱟᱱ, ᱮᱱᱮᱛᱮ ᱚᱬᱚ ᱵᱷᱟᱨᱚᱛᱤᱭᱚ, ᱵᱷᱟᱨᱚᱛᱤᱭᱚ ᱦᱤᱥᱟᱹᱵ ᱛᱮ ᱨᱮᱦᱚᱸ ᱱᱤ ᱫᱚ ᱠᱟ ᱩᱲᱩᱜ ᱨᱮᱸᱜᱟ ᱠᱮᱫᱟ᱾ ᱮᱱᱫᱚ ᱱᱮᱱᱢᱟᱱ ᱦᱚᱲ ᱠᱚᱫᱚ ᱟᱞᱮᱭᱟᱜ ᱦᱟᱥᱟ ᱨᱮᱜᱮ ᱟᱡ, ᱟᱞᱮᱭᱟᱜ ᱦᱟᱥᱟ ᱨᱮᱜᱮ ᱢᱮᱱᱟᱭ ᱛᱮᱫᱚ ᱟᱞᱮ ᱪᱮᱛᱟᱱ ᱨᱮᱫᱚ ᱱᱤᱢᱤᱱ ᱢᱟᱨᱟᱝ ᱡᱤᱱᱤᱥ ᱚᱯᱚᱢᱟᱱ ᱠᱚ ᱟᱞᱚ ᱠᱟ ᱠᱟᱡᱤ᱾